ᱡᱚᱦᱟᱨ ᱜᱮ ᱥᱟᱱᱟᱢ ᱠᱚ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱨᱮᱭᱟᱜ ᱟᱱᱥᱟᱨ᱾ ᱱᱚᱣᱟ ᱠᱚᱫᱚ ᱨᱤᱠᱩᱭᱮᱥᱴ ᱠᱚᱥᱪᱮᱱ ᱛᱟᱦᱮᱸ ᱠᱟᱱᱟ, ᱛᱚ ᱩᱱᱤ ᱢᱟᱧ ᱵᱷᱮᱡᱟ ᱟᱠᱟᱫᱮᱭᱟ᱾ ᱛᱚ ᱵᱷᱟᱹᱵᱤ ᱠᱮᱜ ᱟᱹᱧ ᱟᱯᱮ ᱦᱚᱸ ᱡᱩᱫᱤ ᱱᱚᱣᱟ ᱠᱷᱚᱱ ᱠᱤᱪᱷᱩ ᱠᱚᱢᱚᱱ ᱯᱮ ᱧᱟᱢ ᱠᱷᱟᱱ, ᱵᱮᱥᱤᱨ ᱵᱷᱟᱜᱽ ᱠᱚᱥᱪᱮᱱ ᱜᱮ ᱨᱤᱯᱤᱴᱮᱰ ᱠᱟᱱᱟ᱾ ᱟᱨ ᱡᱟᱦᱟᱸᱭ ᱠᱚ ᱮᱠᱡᱟᱢ ᱯᱮ ᱮᱢᱮᱫ ᱛᱟᱵᱚᱱᱟ, ᱩᱱᱠᱩ ᱫᱚ ᱪᱮᱫ ᱞᱮᱠᱟ ᱮᱠᱡᱟᱢ ᱪᱟᱞᱟᱜ ᱠᱟᱱᱟ ᱠᱚᱢᱮᱱᱴ ᱥᱮᱠᱥᱚᱱ ᱨᱮᱯᱮ ᱞᱟᱹᱭ ᱛᱟᱵᱚᱱᱟ᱾ ᱟᱨ ᱡᱟᱦᱟᱸᱭ ᱠᱚ ᱮᱠᱡᱟᱢ ᱞᱟᱹᱜᱤᱫ ᱱᱳᱴ ᱯᱮ ᱞᱟᱹᱠᱛᱤ ᱠᱟᱱ ᱠᱷᱟᱱ, ᱤᱧᱟᱹᱜ ᱯᱷᱮᱥᱵᱩᱠ ᱯᱮᱡᱽ ᱨᱮ ᱪᱟᱞᱟᱣ ᱠᱟᱛᱮ ᱢᱮᱥᱮᱧᱡᱟᱨ ᱨᱮ ᱤᱧ ᱥᱟᱞᱟᱜ ᱯᱟᱨᱥᱚᱱᱟᱞᱤ ᱯᱮ ᱡᱳᱜᱟᱡᱳᱜᱽ ᱫᱟᱲᱮᱭᱟᱜᱼᱟ᱾ ᱡᱟᱦᱟᱸ ᱠᱚ ᱮᱵᱮᱞᱮᱵᱮᱞ ᱛᱟᱦᱮᱱᱟ ᱱᱳᱴ ᱠᱚ, ᱚᱱᱟ ᱫᱚᱧ ᱮᱢᱟ ᱯᱮᱭᱟ᱾ ᱟᱨ ᱡᱚᱛᱚ ᱫᱚ ᱟᱞᱚᱯᱮ ᱵᱷᱟᱹᱵᱤᱭᱟ ᱡᱮ ᱥᱟᱱᱟᱢᱟᱜ ᱜᱮ ᱦᱮᱱᱟᱜ ᱟᱠᱟᱫᱼᱟ ᱵᱚᱞᱮ᱾ ᱡᱟᱦᱟᱸ ᱦᱮᱱᱟᱜᱼᱟ ᱚᱱᱟ ᱫᱚᱧ ᱡᱚᱛᱷᱟ ᱥᱚᱢᱵᱷᱚᱵ ᱤᱧ ᱪᱮᱥᱴᱟᱭᱟ ᱟᱯᱮ ᱠᱳᱞ ᱨᱮᱭᱟᱜ᱾ ᱛᱟᱦᱚᱞᱮ ᱠᱟᱛᱷᱟ ᱫᱚ ᱵᱮᱥᱤ ᱵᱟᱵᱚᱱ ᱵᱟᱹᱲᱛᱤᱭᱟ, ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱞᱤ ᱯᱟᱹᱨᱥᱤ ᱫᱚ ᱛᱤᱥ ᱥᱚᱝᱵᱤᱫᱷᱟᱱ ᱨᱮ ᱥᱮᱞᱮᱫ ᱞᱮᱱᱟ? ᱛᱮᱞᱟ, 2003 ᱥᱟᱞ ᱨᱮᱱᱟᱜ 22ᱥᱮ ᱰᱤᱥᱮᱢᱵᱚᱨ ᱦᱤᱞᱳᱜ᱾ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱫᱚᱥᱟᱨ ᱧᱩᱛᱩᱢ ᱫᱚ ᱪᱮᱫ ᱠᱟᱱᱟ? ᱛᱮᱞᱟ, ᱚᱱᱟᱨᱡᱚ, ᱦᱤᱱᱫᱤ ᱛᱮᱫᱚ ᱟᱜᱽᱱᱮᱭᱚ ᱠᱚ ᱢᱮᱛᱟᱜᱼᱟ᱾ ᱥᱟᱱᱛᱟᱲᱤ ᱯᱟᱹᱨᱥᱤ ᱨᱮᱭᱟᱜ ᱨᱟᱦᱟ ᱟᱲᱟᱝ ᱫᱚ ᱚᱠᱟ ᱠᱚ? ᱛᱮᱞᱟ, ᱚ, ᱟ, ᱤ, ᱩ, ᱮ, ᱳ᱾ ᱚᱞᱪᱤᱠᱤ ᱫᱚ ᱥᱟᱱᱛᱟᱲ ᱠᱚᱣᱟᱜ ᱪᱮᱫ ᱠᱟᱱᱟ? ᱞᱤᱯᱤ ᱠᱟᱱᱟ᱾ ᱠᱮᱪᱮᱫ ᱟᱲᱟᱝ ᱫᱚ ᱚᱠᱟ ᱠᱚ ᱢᱮᱛᱟᱜ ᱠᱟᱱᱟ? ᱡᱟᱦᱟᱸ ᱠᱚ ᱟᱡ ᱟᱡᱛᱮ ᱫᱚ ᱵᱟᱝ ᱟᱲᱟᱝᱚᱜᱼᱟ, ᱨᱟᱦᱟ ᱟᱲᱟᱝᱟᱜ ᱜᱚᱲᱚ ᱦᱟᱛᱟᱣ ᱠᱟᱛᱮ ᱟᱲᱟᱝᱚᱜᱼᱟ, ᱚᱱᱟ ᱠᱚᱫᱚ ᱠᱮᱪᱮᱫ ᱟᱲᱟᱝ ᱠᱚ ᱢᱮᱛᱟᱜ ᱠᱟᱱᱟ᱾ ᱠᱩᱠᱞᱤ, ᱥᱟᱱᱛᱟᱞᱤ ᱥᱟᱦᱤᱛᱛᱮᱨ ᱤᱛᱤᱦᱟᱥ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱯᱚᱨᱤᱢᱚᱞ ᱦᱮᱢᱵᱨᱚᱢᱮ ᱚᱞ ᱟᱠᱟᱫᱟ᱾ ᱥᱟᱱᱛᱟᱲᱤ ᱯᱟᱹᱨᱥᱤ ᱞᱟᱹᱜᱤᱫ ᱢᱚᱡᱽ ᱫᱟᱸᱫᱮᱨ ᱟᱸᱠ ᱞᱤᱯᱤ ᱫᱚ ᱚᱠᱚᱭᱮ ᱵᱮᱱᱟᱣ ᱞᱮᱫᱟ? ᱛᱮᱞᱟ, ᱥᱟᱹᱫᱷᱩ ᱨᱟᱢᱪᱟᱸᱫᱽ ᱢᱩᱨᱢᱩ ᱵᱮᱱᱟᱣ ᱞᱮᱫᱟ᱾ ᱥᱟᱱᱛᱟᱲᱤ ᱨᱮᱭᱟᱜ ᱡᱟᱯᱟᱜ ᱪᱤᱠᱤ ᱠᱚ ᱚᱞ ᱥᱚᱫᱚᱨ ᱢᱮ᱾ ᱛᱮᱞᱟ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱥᱟᱱᱛᱟᱲᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱪᱟᱸᱜᱟ ᱠᱟᱱᱟ? ᱢᱩᱱᱰᱟᱹᱨᱤ ᱨᱮᱭᱟᱜ ᱪᱟᱸᱜᱟ ᱠᱟᱱᱟ᱾ ᱥᱟᱱᱛᱟᱲᱤ ᱯᱟᱹᱨᱥᱤ ᱥᱟᱶ ᱚᱠᱟ ᱚᱠᱟ ᱯᱟᱹᱨᱥᱤ ᱠᱚᱨᱮᱱᱟᱜ ᱥᱩᱯᱩᱨ ᱥᱟᱹᱜᱟᱹᱭ ᱢᱮᱱᱟᱜᱼᱟ? ᱛᱮᱞᱟ, ᱢᱩᱱᱰᱟᱹ ᱯᱟᱹᱨᱥᱤ, ᱦᱳ ᱯᱟᱹᱨᱥᱤ, ᱵᱤᱨᱦᱚᱲ ᱯᱟᱹᱨᱥᱤ᱾ ᱥᱟᱱᱛᱟᱞᱤ ᱵᱷᱟᱥᱟ ᱳ ᱥᱟᱦᱤᱛᱛᱮᱨ ᱤᱛᱤᱦᱟᱥ ᱯᱩᱛᱷᱤ ᱫᱚ ᱚᱠᱚᱭᱟᱜ ᱠᱟᱱᱟ? ᱛᱮᱞᱟ, ᱫᱷᱤᱨᱮᱱᱫᱨᱚᱱᱟᱛᱷ ᱵᱟᱥᱠᱮᱭᱟᱜ ᱠᱟᱱᱟ᱾ ᱨᱮᱵᱷᱟᱨᱮᱱᱰ ᱮᱞ ᱳ ᱥᱠᱨᱮᱯᱥᱨᱩᱰ ᱥᱟᱦᱮᱵᱟᱜ ᱯᱩᱨᱟᱹ ᱧᱩᱛᱩᱢ ᱚᱞ ᱢᱮ᱾ ᱛᱮᱞᱟ, ᱨᱮᱵᱷᱟᱨᱮᱱᱰ ᱞᱟᱨᱥ ᱳᱞᱥᱮᱱ ᱥᱠᱨᱮᱯᱥᱨᱩᱰ᱾ ᱥᱟᱱᱛᱟᱲᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱠᱮᱨᱟᱯ ᱥᱟᱦᱮᱵ ᱫᱚ ᱚᱠᱚᱭ ᱠᱚ ᱢᱮᱛᱟᱭ ᱠᱟᱱᱟ? ᱛᱮᱞᱟ, ᱨᱮᱵᱷᱟᱨᱮᱱᱰ ᱮᱞ ᱳ ᱥᱠᱨᱮᱯᱥᱨᱩᱰ᱾ ᱤᱱᱟᱹ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩ ᱚᱠᱟ ᱥᱟᱞ ᱨᱮ ᱡᱟᱱᱟᱢ ᱞᱮᱱᱟ? ᱛᱮᱞᱟ, 1905 ᱥᱟᱞ ᱨᱮᱱᱟᱜ 5 ᱢᱮ ᱵᱟᱹᱭᱥᱟᱹᱠᱷ ᱠᱩᱱᱟᱹᱢᱤ ᱨᱮᱭ ᱡᱟᱱᱟᱢ ᱞᱮᱱᱟ᱾ ᱛᱤᱞᱠᱟᱹ ᱢᱟᱹᱡᱷᱤ ᱛᱮᱭᱟᱨᱟᱜ ᱪᱤᱠᱤ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱠᱟᱹᱨᱢᱤ ᱪᱤᱠᱤ᱾ ᱥᱟᱱᱛᱟᱲᱤ ᱨᱚᱱᱚᱲ ᱞᱮᱠᱟᱛᱮ ᱜᱚᱴᱟᱝ ᱫᱚ ᱛᱤᱱᱟᱹᱜ ᱞᱮᱠᱟᱱᱟ? ᱛᱮᱞᱟ, ᱯᱮ ᱞᱮᱠᱟᱱᱟ, ᱡᱮᱞᱮᱠᱟ ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱨᱮᱵᱷᱟᱨᱮᱱᱰ ᱮᱞ ᱳᱭᱮᱥ ᱜᱨᱮᱵᱥᱨᱩᱰ ᱮ ᱚᱞ ᱟᱠᱟᱫᱟ᱾ ᱟᱫᱤᱛᱛᱚ ᱢᱤᱛᱨᱚ ᱟᱜ ᱟᱥᱚᱞ ᱧᱩᱛᱩᱢ ᱫᱚ ᱪᱮᱫ ᱠᱟᱱᱟ? ᱛᱮᱞᱟ, ᱢᱚᱜᱚᱱ ᱢᱩᱨᱢᱩ᱾ ᱯᱚᱥᱪᱤᱢ ᱵᱟᱝᱞᱟ ᱯᱟᱛᱷᱟᱢ ᱚᱠᱚᱭᱮ ᱩᱪᱷᱟᱹᱱ ᱟᱠᱟᱫᱟ? ᱛᱮᱞᱟ, ᱫᱷᱤᱨᱮᱱᱫᱨᱚᱱᱟᱛᱷ ᱵᱟᱥᱠᱮ᱾ An Introduction to the Santali Language ᱚᱠᱚᱭᱟᱜ ᱚᱞ ᱯᱩᱛᱷᱤ ᱠᱟᱱᱟ? ᱛᱮᱞᱟ, ᱨᱮᱵᱷᱟᱨᱮᱱᱰ ᱡᱮ ᱯᱷᱤᱞᱤᱯᱥ ᱚᱞ ᱯᱩᱛᱷᱤ ᱠᱟᱱᱟ᱾ ᱡᱟᱱᱟᱝ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱯᱩᱱ ᱦᱟᱹᱴᱤᱧ ᱨᱮ ᱦᱟᱹᱴᱤᱧ ᱟᱠᱟᱱᱟ, ᱡᱮᱞᱮᱠᱟ ᱠᱚᱲᱟ ᱡᱟᱱᱟᱝ, ᱠᱩᱲᱤ ᱡᱟᱱᱟᱝ, ᱦᱟᱹᱫ ᱡᱟᱱᱟᱝ ᱟᱨ ᱡᱟᱹᱛ ᱡᱟᱱᱟᱝ᱾ ᱥᱟᱶᱦᱮᱫ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱵᱟᱨ ᱦᱟᱹᱴᱤᱧ ᱨᱮ, ᱡᱮᱞᱮᱠᱟ ᱢᱤᱫ ᱫᱚ ᱨᱚᱲ ᱥᱟᱶᱦᱮᱫ, ᱵᱟᱨ ᱫᱚ ᱚᱞ ᱥᱟᱶᱦᱮᱫ᱾ ᱯᱤ ᱳ ᱵᱳᱰᱤᱝ ᱟᱜ ᱯᱩᱨᱟᱹ ᱧᱩᱛᱩᱢ ᱫᱚ ᱪᱮᱫ ᱠᱟᱱᱟ? ᱛᱮᱞᱟ, ᱯᱚᱣᱩᱞ ᱳᱞᱟᱯᱷ ᱵᱳᱰᱤᱝ᱾ ᱥᱟᱱᱛᱟᱲᱤ ᱯᱟᱹᱨᱥᱤ ᱛᱤᱥ ᱥᱚᱝᱵᱤᱫᱷᱟᱱ ᱨᱮ ᱥᱮᱞᱮᱫ ᱟᱠᱟᱱᱟ? 2003 ᱥᱟᱞ ᱨᱮᱱᱟᱜ 22 ᱰᱤᱥᱮᱢᱵᱚᱨ ᱦᱤᱞᱳᱜ᱾ ᱦᱚᱲ ᱦᱚᱯᱚᱱ ᱠᱚᱣᱟᱜ ᱡᱷᱚᱛᱚ ᱠᱷᱚᱱ ᱢᱟᱲᱟᱝ ᱯᱟᱹᱨᱤᱥ ᱫᱚ ᱪᱮᱫ ᱠᱟᱱᱟ? ᱛᱮᱞᱟ, ᱦᱟᱸᱥᱫᱟ᱾ ᱛᱟᱹᱯᱩ ᱟᱲᱟᱝ ᱚᱞ ᱢᱮ᱾ ᱚᱜ, ᱟᱡ, ᱤᱦ, ᱩᱫ, ᱮᱰ, ᱳᱵ᱾ ᱡᱟᱦᱟᱸ ᱠᱚ ᱟᱲᱟᱝᱚᱜ ᱡᱚᱠᱷᱟᱱ ᱢᱚᱪᱟ ᱨᱮᱭᱟᱜ ᱦᱟᱣᱮᱫ ᱦᱚᱭ ᱢᱚᱪᱟ ᱵᱷᱤᱛᱨᱤ ᱨᱮ ᱱᱟᱥᱮ ᱛᱟᱹᱯᱩᱜ ᱛᱟᱦᱮᱱᱟ, ᱚᱱᱟ ᱫᱚ ᱛᱟᱹᱯᱩ ᱟᱲᱟᱝ ᱵᱚ ᱢᱮᱛᱟᱜ ᱠᱟᱱᱟ᱾ ᱥᱟᱱᱛᱟᱲᱤ ᱫᱚ ᱚᱠᱟ ᱠᱷᱩᱸᱴ ᱨᱮᱭᱟᱜ ᱯᱟᱹᱨᱥᱤ ᱠᱟᱱᱟ? ᱛᱮᱞᱟ, ᱠᱷᱮᱨᱣᱟᱲᱤ ᱠᱷᱩᱸᱴ ᱨᱮᱭᱟᱜ ᱯᱟᱹᱨᱥᱤ ᱠᱟᱱᱟ᱾ ᱯᱤ ᱳ ᱵᱳᱰᱤᱝ ᱫᱚ ᱚᱠᱟ ᱫᱤᱥᱚᱢ ᱨᱤᱱᱤᱡ ᱦᱚᱲᱮ ᱛᱟᱦᱮᱸ ᱠᱟᱱᱟ? ᱛᱮᱞᱟ, ᱱᱚᱨᱣᱮ ᱫᱤᱥᱚᱢ ᱨᱤᱱᱤᱡ ᱦᱚᱲᱮ ᱛᱟᱦᱮᱸ ᱠᱟᱱᱟ᱾ ᱚᱱᱚᱞᱤᱭᱟᱹ ᱢᱟᱹᱡᱷᱤ ᱨᱟᱢᱫᱟᱥ ᱴᱩᱰᱩ ᱫᱚ ᱛᱤᱱᱟᱹᱜ ᱥᱟᱞ ᱨᱮ ᱡᱟᱱᱟᱢ ᱞᱮᱱᱟ? ᱛᱮᱞᱟ, 1854 ᱥᱟᱞ ᱨᱮᱱᱟᱜ 2 ᱚᱠᱴᱳᱵᱚᱨ ᱦᱤᱞᱳᱜ᱾ ᱥᱟᱱᱛᱟᱲᱤ ᱥᱟᱶ ᱟᱨ ᱵᱟᱨᱭᱟ ᱯᱟᱹᱨᱥᱤ ᱨᱮᱱᱟᱜ ᱧᱩᱛᱩᱢ ᱚᱞ ᱢᱮ, ᱡᱟᱦᱟᱸ ᱫᱚ ᱢᱤᱫ ᱜᱷᱟᱨᱚᱸᱡᱽ ᱨᱮᱱᱟᱜ ᱯᱟᱹᱨᱥᱤ ᱠᱟᱱᱟ᱾ ᱛᱮᱞᱟ, ᱢᱩᱱᱰᱟ ᱯᱟᱹᱨᱥᱤ, ᱦᱳ ᱯᱟᱹᱨᱥᱤ, ᱵᱤᱨ ᱦᱚᱲ ᱯᱟᱹᱨᱥᱤ, ᱠᱷᱟᱲᱤᱭᱟ ᱯᱟᱹᱨᱥᱤ᱾ ᱥᱟᱱᱛᱟᱲᱤ ᱟᱲᱟᱝ ᱫᱚ ᱛᱤᱱᱟᱹᱜ ᱦᱟᱹᱴᱤᱧ ᱨᱮ ᱢᱮᱱᱟᱜᱼᱟ? ᱵᱟᱨ ᱦᱟᱹᱴᱤᱧ ᱨᱮ, ᱡᱮᱞᱮᱠᱟ ᱨᱟᱦᱟ ᱟᱲᱟᱝ, ᱫᱚᱥᱨᱟ ᱫᱚ ᱠᱮᱪᱮᱫ ᱟᱲᱟᱝ᱾ ᱨᱟᱦᱟ ᱟᱲᱟᱝ ᱫᱚ ᱚᱠᱟ ᱠᱚ ᱠᱟᱱᱟ? ᱚ, ᱟ, ᱤ, ᱩ, ᱮ, ᱳ᱾ ᱡᱟᱦᱟᱸ ᱫᱚ ᱟᱡ ᱟᱡᱛᱮ ᱟᱲᱟᱝᱚᱜᱼᱟ, ᱚᱠᱚᱭᱟᱜ ᱜᱚᱲᱚ ᱵᱟᱝ ᱦᱟᱛᱟᱣ ᱠᱟᱛᱮ ᱟᱯᱱᱟᱨ ᱛᱮᱜᱮ ᱟᱲᱟᱝᱚᱜᱼᱟ, ᱚᱱᱟᱜᱮ ᱨᱟᱦᱟ ᱟᱲᱟᱝ ᱫᱚ ᱠᱟᱱᱟ᱾ ᱥᱟᱱᱛᱟᱲᱤ ᱨᱮ ᱚᱠᱟ ᱠᱚᱫᱚ ᱱᱟᱹᱰᱨᱤ ᱠᱷᱚᱱ ᱩᱪᱪᱟᱨᱚᱱᱚᱜ ᱠᱟᱱᱟ? ᱚ, ᱟ, ᱤ, ᱳ᱾ ᱠᱩᱠᱞᱤ, ᱥᱟᱱᱛᱟᱲᱤ ᱯᱟᱹᱨᱥᱤ ᱨᱮᱭᱟᱜ ᱢᱤᱫᱴᱟᱝ ᱜᱩᱱ ᱚᱞ ᱢᱮ᱾ ᱛᱮᱞᱟ, ᱥᱟᱱᱛᱟᱲᱤ ᱯᱟᱹᱨᱥᱤ ᱫᱚ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱟᱱᱟ᱾ ᱱᱚᱣᱟ ᱨᱮᱫᱚ ᱥᱚᱝᱜᱮᱱ ᱡᱚᱛᱚᱥ ᱨᱮᱭᱟᱜ ᱠᱷᱟᱥ ᱜᱩᱱ ᱢᱮᱱᱟᱜ ᱟᱠᱟᱫᱟ, ᱡᱮᱞᱮᱠᱟ ᱢᱟᱹᱡᱷᱤ, ᱢᱟᱯᱟᱡᱤ, ᱡᱚ ᱠᱷᱚᱱ ᱡᱚᱱᱚᱜ, ᱨᱟᱪᱟ ᱠᱷᱚᱱ ᱨᱟᱯᱟᱪᱟᱜ᱾ ᱛᱤᱱᱟᱹᱜ ᱥᱟᱞ ᱠᱷᱚᱱ ᱥᱟᱱᱛᱟᱲᱤ ᱚᱞ ᱥᱟᱶᱦᱮᱫ ᱮᱦᱚᱵ ᱞᱮᱱᱟ? ᱛᱮᱞᱟ, 1855 ᱠᱷᱚᱱ 1947 ᱥᱟᱞ ᱫᱷᱟᱹᱵᱤᱡ᱾ ᱵᱷᱟᱨᱚᱛ ᱨᱮ ᱛᱤᱱᱟᱹᱜ ᱯᱟᱹᱨᱥᱤ ᱜᱷᱟᱨᱚᱸᱡᱽ ᱢᱮᱱᱟᱜᱼᱟ? ᱛᱩᱨᱩᱭ ᱜᱚᱴᱟᱝ ᱯᱟᱹᱨᱥᱤ ᱜᱷᱟᱨᱚᱸᱡᱽ ᱦᱮᱱᱟᱜᱼᱟ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱯᱟᱹᱦᱤᱞ ᱛᱤᱥ ᱪᱷᱟᱯᱟ ᱥᱚᱫᱚᱨ ᱞᱮᱱᱟ? 1892 ᱥᱟᱞ ᱨᱮ ᱪᱷᱟᱯᱟ ᱥᱚᱫᱚᱨ᱾ ᱯᱚᱥᱪᱤᱢ ᱵᱟᱝᱞᱟ ᱥᱚᱨᱠᱟᱨ ᱦᱚᱛᱮᱛᱮ ᱪᱮᱫ ᱯᱟᱛᱷᱟᱢ ᱯᱳᱭᱞᱳ ᱛᱮ ᱩᱪᱷᱟᱹᱱᱚᱜ ᱠᱟᱱ ᱛᱟᱦᱮᱸᱫ? ᱛᱮᱞᱟ, ᱜᱟᱞᱢᱟᱨᱟᱣ ᱯᱟᱛᱷᱟᱢ᱾ ᱜᱚᱲᱦᱚᱱ ᱞᱮᱠᱟᱛᱮ ᱥᱟᱱᱛᱟᱲᱤ ᱫᱚ ᱚᱠᱟ ᱛᱷᱟᱠ ᱨᱮᱭᱟᱜ ᱯᱟᱹᱨᱥᱤ ᱠᱟᱱᱟ? ᱛᱮᱞᱟ, ᱚᱥᱴᱨᱳ ᱮᱥᱤᱭᱟᱴᱤᱠ ᱥᱮ ᱚᱥᱴᱨᱳ ᱮᱥᱤᱭᱳ᱾ ᱞᱩᱵᱩ ᱢᱩᱡ ᱜᱮᱨ ᱨᱮᱱᱟᱜ ᱢᱟᱱᱮ ᱫᱚ ᱪᱮᱫ? ᱨᱮᱸᱜᱮᱡ᱾ ᱥᱟᱱᱛᱟᱲᱤ ᱯᱟᱹᱨᱥᱤ ᱛᱮ ᱯᱳᱭᱞᱳ ᱩᱛᱟᱹᱨ ᱰᱤᱠᱥᱱᱟᱨᱤ ᱚᱠᱚᱭ ᱚᱞ ᱞᱮᱫᱟ? ᱛᱮᱞᱟ, ᱨᱮᱵᱷᱟᱨᱮᱱᱰ ᱤ ᱮᱞ ᱯᱩᱠᱥᱚᱞᱤ, 1868 ᱥᱟᱞ ᱨᱮ ᱚᱞ᱾ ᱥᱟᱱᱛᱟᱲᱤ ᱯᱟᱹᱨᱥᱤ ᱫᱚ ᱚᱠᱟ ᱚᱠᱟ ᱪᱤᱠᱤ ᱠᱚᱛᱮ ᱚᱞᱚᱜᱚᱜ ᱠᱟᱱᱟ? ᱛᱮᱞᱟ, ᱵᱟᱝᱞᱟ, ᱫᱮᱵᱽᱱᱟᱜᱚᱨᱤ, ᱨᱳᱢᱟᱱ, ᱩᱲᱤᱭᱟ ᱟᱨ ᱚᱞᱪᱤᱠᱤ ᱠᱚᱛᱮ ᱚᱞᱚᱜᱚᱜ ᱠᱟᱱᱟ᱾ ᱦᱳ ᱫᱚ ᱚᱠᱟ ᱪᱟᱸᱜᱟ ᱨᱮᱭᱟᱜ ᱯᱟᱹᱨᱥᱤ ᱠᱟᱱᱟ? ᱢᱩᱱᱰᱟᱹᱨᱤ ᱪᱟᱸᱜᱟ ᱨᱮᱭᱟᱜ᱾ ᱚᱥᱴᱨᱤᱠ ᱜᱷᱟᱨᱚᱸᱡᱽ ᱨᱮᱭᱟᱜ ᱢᱤᱫᱴᱟᱝ ᱡᱚᱜᱽ ᱯᱟᱹᱨᱥᱤ ᱨᱮᱭᱟᱜ ᱧᱩᱛᱩᱢ ᱚᱞ ᱢᱮ᱾ ᱢᱩᱱᱰᱟᱹᱨᱤ᱾ ᱚᱱᱚᱞᱤᱭᱟᱹ ᱯᱚᱨᱤᱢᱚᱞ ᱦᱮᱢᱵᱨᱚᱢᱟᱜ ᱚᱞ ᱢᱤᱫᱴᱟᱝ ᱯᱩᱛᱷᱤ ᱧᱩᱛᱩᱢ ᱚᱞ ᱢᱮ᱾ ᱛᱮᱞᱟ, ᱥᱟᱱᱛᱟᱞᱤ ᱥᱟᱦᱤᱛᱭᱚᱨ ᱤᱛᱤᱦᱟᱥ᱾ ᱚᱥᱴᱨᱤᱠ ᱯᱟᱹᱨᱥᱤ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ ᱟᱨ ᱪᱮᱫ ᱪᱮᱫ? ᱛᱮᱞᱟ, ᱵᱟᱨ ᱛᱷᱚᱠ ᱨᱮ, ᱡᱮᱞᱮᱠᱟ ᱚᱥᱴᱨᱳ ᱮᱥᱤᱭᱟᱴᱤᱠ ᱟᱨ ᱚᱥᱴᱨᱳᱱᱮᱥᱤᱭᱟᱱ᱾ ᱯᱟᱹᱨᱥᱤ ᱫᱚ ᱪᱮᱫ ᱠᱚ ᱢᱮᱛᱟᱜ ᱠᱟᱱᱟ? ᱡᱟᱦᱟᱸ ᱦᱚᱨᱟᱛᱮ ᱟᱵᱚ ᱵᱚᱱ ᱦᱩᱫᱤᱥᱟ ᱟᱨ ᱢᱚᱱᱮ ᱨᱮᱭᱟᱜ ᱟᱹᱭᱟᱹ ᱵᱚᱱ ᱥᱚᱫᱚᱨᱟ, ᱚᱱᱟᱜᱮ ᱯᱟᱹᱨᱥᱤ ᱠᱟᱱᱟ᱾ ᱚᱥᱴᱨᱤᱠ ᱜᱷᱟᱨᱚᱸᱡᱽ ᱨᱮ ᱢᱮᱱᱟᱜ ᱵᱟᱨᱭᱟ ᱯᱟᱹᱨᱥᱤ ᱨᱮᱭᱟᱜ ᱧᱩᱛᱩᱢ ᱚᱞ ᱢᱮ᱾ ᱛᱮᱞᱟ, ᱢᱩᱱᱰᱟ, ᱦᱳ᱾ ᱢᱩᱱᱰᱟᱨᱤ ᱫᱚ ᱚᱠᱟ ᱜᱷᱟᱨᱚᱸᱡᱽ ᱨᱮᱭᱟᱜ ᱯᱟᱹᱨᱥᱤ ᱠᱟᱱᱟ? ᱚᱥᱴᱨᱳ ᱮᱥᱤᱭᱚ ᱯᱟᱹᱨᱥᱤ ᱜᱷᱟᱨᱚᱸᱡᱽ ᱠᱟᱱᱟ᱾ ᱚᱞ ᱜᱩᱨᱩ ᱫᱚ ᱚᱠᱚᱭ ᱠᱚ ᱢᱮᱛᱟᱭ ᱠᱟᱱᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ᱾ ᱢᱚᱸᱡᱽ ᱫᱟᱸᱫᱷᱮ ᱨᱟᱜᱽ ᱪᱤᱠᱤ ᱫᱚ ᱛᱤᱱᱟᱹᱜ ᱥᱟᱞ ᱨᱮ ᱛᱮᱭᱟᱨ ᱞᱮᱱᱟ? 1923 ᱥᱟᱞ ᱨᱮ ᱛᱮᱭᱟᱨ ᱞᱮᱱᱟ᱾ ᱨᱮᱵᱷᱟᱨᱮᱱᱰ ᱡᱮ ᱯᱷᱤᱞᱤᱯᱥ ᱥᱟᱦᱮᱵᱟᱜ ᱯᱩᱨᱟᱹ ᱧᱩᱛᱩᱢ ᱚᱞ ᱢᱮ᱾ ᱛᱮᱞᱟ, ᱨᱮᱵᱷᱟᱨᱮᱱᱰ ᱡᱮᱨᱮᱢᱤᱭᱚ ᱯᱷᱤᱞᱤᱯᱥ᱾ ᱡᱟᱯᱟᱜ ᱪᱤᱠᱤ ᱚᱦᱚᱫ ᱨᱮᱭᱟᱜ ᱜᱟᱵᱟᱱ ᱛᱮ ᱵᱟᱨᱭᱟ ᱥᱟᱵᱟᱫ ᱵᱮᱱᱟᱣ ᱢᱮ᱾ ᱞᱩᱜᱽᱲᱤ, ᱟᱢᱵᱽᱲᱟ᱾ ᱥᱟᱱᱛᱟᱲᱤ ᱫᱚ ᱚᱠᱟ ᱞᱮᱠᱟᱱ ᱯᱟᱹᱨᱥᱤ ᱠᱟᱱᱟ? ᱠᱷᱮᱨᱣᱟᱲᱤ ᱯᱟᱹᱨᱥᱤ ᱠᱟᱱᱟ᱾ ᱡᱮᱨᱮᱢᱤᱭᱳ ᱯᱷᱤᱞᱤᱯᱥ ᱟᱜ ᱵᱟᱨᱭᱟ ᱯᱩᱛᱷᱤ ᱧᱩᱛᱩᱢ ᱫᱚ ᱪᱮᱫ ᱠᱟᱱᱟ? ᱛᱮᱞᱟ, An Introduction to the Santali Language ᱟᱨ ᱢᱤᱫᱴᱮᱱ ᱫᱚ ᱥᱟᱱᱛᱟᱞᱤ ᱵᱷᱟᱥᱟ ᱥᱤᱠᱠᱷᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱱᱚᱲ ᱯᱩᱛᱷᱤ ᱫᱚ ᱛᱤᱥ ᱪᱷᱟᱯᱟ ᱥᱚᱫᱚᱨ ᱟᱠᱟᱱᱟ? ᱛᱮᱞᱟ, 1976 ᱥᱟᱞ ᱨᱮ᱾ ᱥᱟᱱᱛᱟᱲᱤ ᱯᱟᱹᱨᱥᱤ ᱨᱮ ᱛᱤᱱᱟᱹᱜ ᱛᱟᱹᱯᱩ ᱟᱲᱟᱝ ᱢᱮᱱᱟᱜᱼᱟ? ᱛᱮᱞᱟ, 24 ᱜᱚᱴᱟᱝ ᱢᱮᱱᱟᱜᱼᱟ᱾ ᱥᱟᱱᱛᱟᱲᱤ ᱯᱟᱹᱨᱥᱤ ᱨᱮ ᱛᱤᱱᱟᱹᱜ ᱧᱩᱱᱩᱢ ᱦᱟᱹᱴᱤᱧ ᱢᱮᱱᱟᱜᱼᱟ? ᱛᱩᱨᱩᱭ ᱦᱟᱹᱴᱤᱧ ᱢᱮᱱᱟᱜᱼᱟ᱾ ᱟᱹᱫ ᱯᱟᱹᱨᱥᱤ ᱯᱩᱛᱷᱤ ᱨᱮ ᱚᱱᱚᱞᱤᱭᱟᱹ ᱫᱚ ᱚᱠᱚᱭ ᱠᱟᱱᱟᱭ? ᱵᱟᱵᱩᱞᱟᱞ ᱢᱩᱨᱢᱩ ᱟᱹᱫᱤᱵᱟᱹᱥᱤ᱾ ᱥᱟᱱᱛᱟᱲᱤ ᱛᱮ ᱚᱠᱟ ᱯᱚᱱᱚᱛ ᱠᱚᱨᱮ ᱠᱚ ᱨᱚᱲᱟ? ᱛᱮᱞᱟ, ᱳᱰᱤᱥᱟ, ᱡᱷᱟᱲᱠᱷᱚᱸᱰ, ᱵᱤᱦᱟᱨ ᱟᱨ ᱯᱚᱥᱪᱤᱢ ᱵᱚᱝᱜᱚ, ᱟᱨᱦᱚᱸ ᱮᱢᱟᱱ ᱮᱢᱟᱱ ᱫᱤᱥᱚᱢ ᱠᱚᱨᱮ ᱠᱚ ᱨᱚᱲᱟ᱾ ᱦᱚᱲ ᱨᱚᱲ ᱨᱮᱭᱟᱜ ᱵᱮᱠᱚᱨᱚᱱ ᱯᱩᱛᱷᱤ ᱚᱠᱚᱭᱮ ᱚᱞ ᱟᱠᱟᱫᱟ? ᱛᱮᱞᱟ, ᱨᱮᱵᱷᱟᱨᱮᱱᱰ ᱨᱟᱥᱢᱩᱥᱮᱱ ᱨᱳᱡᱮᱱᱞᱮᱱᱰ ᱮ ᱚᱞ ᱟᱠᱟᱫᱟ᱾ ᱯᱤ.ᱳ. ᱵᱳᱰᱤᱝ ᱟᱜ A Santali Grammar Part 1 ᱯᱩᱛᱷᱤ ᱛᱤᱥ ᱪᱷᱟᱯᱟ ᱥᱚᱫᱚᱨ ᱟᱠᱟᱱᱟ? ᱛᱮᱞᱟ, 1922 ᱥᱟᱞ ᱨᱮ᱾ ᱥᱟᱱᱛᱟᱲᱤ ᱯᱟᱹᱨᱥᱤ ᱩᱱᱩᱨᱩᱢ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ, ᱰᱚᱠᱴᱚᱨ ᱠᱮ.ᱥᱤ. ᱴᱩᱰᱩ᱾ A Santali Grammar for Beginners ᱛᱤᱥ ᱪᱷᱟᱯᱟ ᱥᱚᱫᱚᱨ ᱟᱠᱟᱱᱟ? ᱛᱮᱞᱟ, 1929 ᱥᱟᱞ ᱨᱮ ᱪᱷᱟᱯᱟ ᱥᱚᱫᱚᱨ᱾ ᱠᱩᱠᱞᱤ, ᱮ. ᱠᱮᱢᱯᱵᱮᱞ ᱟᱜ A Santali English Dictionary ᱛᱤᱥ ᱪᱷᱟᱯᱟ ᱥᱚᱫᱚᱨ ᱟᱠᱟᱱᱟ? ᱛᱮᱞᱟ, 1899 ᱥᱟᱞ ᱨᱮ ᱪᱷᱟᱯᱟ ᱥᱚᱫᱚᱨ ᱟᱠᱟᱱᱟ᱾ ᱯᱤ.ᱳ. ᱵᱳᱰᱤᱝ ᱟᱜ A Santali Dictionary ᱛᱤᱱᱟᱹᱜ ᱥᱟᱞ ᱨᱮ ᱩᱪᱷᱟᱹᱱ ᱟᱠᱟᱫᱟᱭ? ᱛᱮᱞᱟ, 1932 ᱥᱟᱞ ᱨᱮ᱾ ᱦᱤᱱᱫᱤ ᱥᱟᱱᱛᱟᱞᱤ ᱥᱚᱵᱫᱚᱠᱳᱥ ᱨᱮᱱ ᱥᱟᱥᱟᱯᱲᱟᱣᱤᱡ ᱫᱚ ᱚᱠᱚᱭ ᱠᱟᱱᱟᱭ? ᱛᱮᱞᱟ, ᱥᱚᱨᱱᱚᱞᱚᱛᱟ ᱯᱨᱚᱥᱟᱫᱽ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱛᱟᱞᱟ ᱠᱚᱨᱮ ᱠᱚᱥᱪᱮᱱ ᱠᱚ ᱨᱤᱯᱤᱴ ᱟᱠᱟᱱᱟ, ᱚᱱᱟ ᱞᱟᱹᱜᱤᱫ ᱜᱤᱧ ᱠᱷᱚᱡᱚᱜ ᱠᱟᱱᱟ᱾ ᱫᱚᱦᱲᱟ ᱛᱮ ᱚᱱᱟ ᱠᱚ ᱴᱷᱤᱠ ᱠᱚᱨᱛᱮ ᱜᱮᱞᱮ ᱟᱨᱚ ᱟᱹᱰᱤ ᱟᱭᱢᱟ ᱮᱴᱠᱮᱴᱚᱬᱮ ᱦᱩᱭᱩᱜᱼᱟ᱾ ᱚᱱᱟᱨᱮ ᱢᱚᱱᱮ ᱫᱚ ᱟᱞᱚᱯᱮ ᱫᱚᱦᱚᱭᱟ ᱡᱮ ᱠᱚᱥᱪᱮᱱ ᱨᱤᱯᱤᱴ ᱟᱠᱟᱱᱟ᱾ ᱟᱯᱮ ᱫᱚ ᱱᱳᱴᱥ ᱠᱚ ᱚᱞ ᱠᱟᱛᱮ ᱯᱟᱲᱦᱟᱣ ᱛᱟᱵᱚᱱ ᱯᱮ ᱟᱨ ᱮᱠᱡᱟᱢ ᱠᱚ ᱱᱟᱯᱟᱭ ᱛᱮ ᱮᱢ ᱛᱟᱵᱚᱱ ᱯᱮ᱾